ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ? ᱦᱳᱭ᱾ ᱜᱟᱱᱥᱩ ᱢᱩᱨᱢᱩ᱾ ᱜᱟᱱᱥᱩ ᱢᱩᱨᱢᱩ᱾ ᱵᱟᱵᱟ ᱟᱹᱛᱩ ᱫᱚ? ᱱᱚᱵᱚᱠᱥᱟᱱᱯᱩᱨ᱾ ᱱᱚᱰᱮ ᱱᱟᱦᱟᱜ ᱪᱮᱫ ᱵᱚ ᱠᱟᱹᱢᱤ ᱦᱚᱨᱟᱭᱮᱫ, ᱱᱚᱣᱟ ᱠᱟᱹᱢᱤ ᱦᱚᱨᱟ ᱤᱫᱤ ᱠᱟᱛᱮ ᱞᱟᱹᱭ ᱵᱤᱱ᱾ ᱠᱟᱹᱢᱤ ᱦᱚᱨᱟ ᱫᱚ ᱫᱷᱚᱨᱚᱢ ᱰᱟᱦᱟᱨ, ᱢᱟᱨᱥᱟᱞ ᱰᱟᱦᱟᱨ᱾ ᱟᱵᱚᱣᱟᱜ ᱱᱤᱛᱤ ᱱᱤᱭᱚᱢ ᱦᱩᱭᱩᱜ ᱠᱟᱱᱟ, ᱧᱩᱛ ᱨᱮ ᱜᱩᱨᱤᱡ ᱫᱟᱜ ᱵᱚᱱ ᱤᱨᱪᱤᱭᱟ, ᱵᱮᱲᱟ ᱨᱟᱠᱟᱵ ᱡᱚᱠᱷᱟᱜ ᱫᱚᱵᱚᱱ ᱛᱩᱨᱯᱤᱭᱟ, ᱟᱨ ᱥᱟᱯᱷᱟ ᱥᱩᱛᱩᱨ ᱠᱟᱛᱮ ᱟᱵᱚᱣᱟᱜ ᱫᱟᱠᱟ ᱩᱛᱩ ᱵᱚᱱ ᱠᱚᱨᱟᱣᱟ, ᱪᱩᱞᱦᱟᱹ ᱠᱚ ᱪᱷᱚᱸᱪ ᱵᱟᱲᱟ ᱠᱟᱛᱮ᱾ ᱡᱟᱦᱟᱸ ᱥᱮᱱ ᱵᱚᱱ ᱪᱟᱞᱟᱜᱼᱟ, ᱫᱷᱚᱨᱚᱢ ᱩᱭᱦᱟᱹᱨ ᱠᱟᱛᱮ ᱵᱚᱱ ᱪᱟᱞᱟᱜᱼᱟ᱾ ᱚᱠᱚᱭ ᱫᱷᱚᱨᱚᱢ ᱱᱟᱦᱟᱜ ᱱᱚᱣᱟ ᱫᱚ? ᱪᱮᱫ ᱫᱷᱚᱨᱚᱢ ᱨᱮᱭᱟᱜ ᱧᱩᱛᱩᱢ ᱪᱮᱫ? ᱫᱷᱚᱨᱚᱢᱟᱜ ᱧᱩᱛᱩᱢ ᱦᱩᱭᱩᱜ ᱠᱟᱱᱟ ᱥᱟᱨᱱᱟ ᱫᱷᱚᱨᱚᱢ᱾ ᱥᱟᱨᱱᱟ ᱫᱷᱚᱨᱚᱢ ᱧᱩᱛᱩᱢ ᱛᱮᱜᱮ ᱱᱚᱣᱟ ᱢᱚᱱᱫᱤᱨ ᱫᱚ ᱵᱮᱱᱟᱣ ᱟᱠᱟᱱᱟ᱾ ᱵᱮᱱᱟᱣ ᱟᱠᱟᱱᱟ᱾ ᱟᱫᱚ ᱟᱵᱚ ᱰᱟᱹᱱ ᱡᱩᱜᱤᱱ ᱵᱚᱸᱜᱟ ᱵᱩᱨᱩ ᱫᱚ ᱟᱞᱚᱯᱮ ᱵᱤᱥᱥᱟᱹᱥ ᱟᱠᱚᱣᱟ᱾ ᱱᱤᱱᱟᱹᱜ ᱯᱮ ᱢᱮᱱ ᱞᱮᱠᱷᱟᱱ ᱟᱯᱮ ᱰᱟᱹᱱ ᱥᱮᱸᱫᱽᱨᱟ ᱥᱮᱸᱫᱽᱨᱟ ᱛᱮ ᱨᱩᱣᱟᱹᱲ ᱯᱮ᱾ ᱟᱪᱪᱷᱟ᱾ ᱡᱚᱭ ᱵᱟᱵᱟ ᱫᱷᱚᱨᱚᱢ᱾ ᱚᱱᱟᱜᱮ᱾ ᱵᱟᱵᱟ, ᱱᱚᱣᱟ ᱱᱟᱦᱟᱜ ᱥᱟᱨᱱᱟ ᱫᱷᱚᱨᱚᱢ ᱞᱟᱹᱜᱤᱫ ᱠᱷᱟᱱ ᱫᱚ ᱵᱚᱸᱜᱟ ᱵᱩᱨᱩ ᱫᱚ ᱪᱮᱫ ᱞᱮᱠᱟ, ᱪᱮᱫ ᱠᱚ ᱫᱟᱲᱮ ᱫᱟᱠᱟ ᱠᱚ ᱞᱟᱹᱭ ᱵᱤᱱ? ᱱᱚᱣᱟ ᱫᱚ ᱯᱮᱭᱟ ᱠᱟᱭᱨᱟ ᱟᱨ ᱵᱟᱦᱟ᱾ ᱵᱟᱦᱟ ᱫᱚ ᱡᱟᱦᱟᱸ ᱜᱮ ᱢᱤᱫ ᱛᱷᱟᱹᱨᱤ ᱞᱟᱜᱟᱜᱼᱟ᱾ ᱚᱸᱰᱮ ᱠᱷᱚᱱ ᱛᱤᱱᱟᱹᱜ ᱮᱢ ᱢᱮᱱ ᱫᱟᱲᱮᱭᱟᱜ ᱠᱟᱱ ᱠᱟᱭᱨᱟ, ᱤᱱᱟᱹᱜ ᱫᱚᱢ ᱵᱚᱸᱜᱟ ᱫᱟᱲᱮᱭᱟᱜᱼᱟ᱾ ᱟᱫᱚ ᱠᱷᱟᱹᱞᱤ ᱯᱷᱚᱞ ᱜᱮ, ᱛᱚᱣᱟ ᱢᱟᱭᱟᱢ ᱫᱚ ᱵᱟᱝ᱾ ᱵᱟᱵᱟ, ᱛᱤᱱᱟᱹᱜ ᱥᱮᱨᱢᱟ ᱦᱩᱭᱱᱟ ᱱᱚᱰᱮ ᱢᱚᱱᱫᱤᱨ ᱵᱮᱱᱟᱣ ᱠᱟᱛᱮ ᱵᱚᱸᱜᱟ ᱵᱩᱨᱩ ᱦᱩᱭᱩᱜ ᱠᱟᱱᱟ? 78 ᱠᱷᱚᱱ ᱫᱚ ᱩᱠᱩ ᱪᱩᱠᱩ ᱦᱚᱲ ᱠᱚ ᱦᱮᱡ ᱵᱟᱲᱟᱭᱮᱱᱟ, ᱫᱩᱜ ᱠᱟᱛᱮ ᱠᱚ ᱨᱩᱣᱟᱹᱲ ᱵᱟᱲᱟᱭᱮᱱᱟ᱾ 78, 79 ᱠᱷᱚᱱ ᱫᱚ ᱟᱫᱚ ᱠᱚ ᱦᱮᱡ ᱮᱱᱟ ᱟᱹᱰᱤ ᱜᱟᱱ ᱜᱮ᱾ ᱟᱫᱚ ᱩᱱ ᱡᱚᱠᱷᱟᱜ ᱫᱚ ᱵᱩᱥᱩᱵ ᱚᱲᱟᱜ ᱛᱟᱦᱮᱸ ᱠᱟᱱᱟ, ᱴᱷᱟᱹᱠᱩᱨ ᱢᱚᱱᱫᱤᱨ ᱫᱚ ᱵᱩᱥᱩᱵ ᱚᱲᱟᱜ, ᱯᱮᱭᱟ ᱢᱩᱨᱛᱤ ᱠᱚ ᱛᱟᱦᱮᱸ ᱠᱟᱱᱟ᱾ ᱩᱱᱠᱩ ᱢᱩᱨᱛᱤ ᱫᱟᱢ ᱧᱩᱛᱩᱢ ᱦᱩᱭᱩᱜ ᱠᱟᱱ ᱛᱟᱠᱚᱣᱟ ᱚᱛ ᱟᱭᱳ, ᱪᱟᱸᱫᱚ ᱵᱟᱵᱟ, ᱠᱩᱪᱢᱚ ᱨᱟᱡᱟ᱾ ᱯᱮᱭᱟ ᱢᱩᱨᱛᱤᱭᱟᱜ ᱧᱩᱛᱩᱢ᱾ ᱯᱮᱭᱟ ᱢᱩᱨᱛᱤ᱾ ᱩᱱᱠᱩ ᱦᱩᱭᱩᱜ ᱠᱟᱱᱟ ᱠᱤᱱ ᱟᱵᱚ ᱥᱟᱨᱱᱟ ᱫᱷᱚᱨᱚᱢ ᱨᱮ ᱵᱚᱸᱜᱟ ᱵᱩᱨᱩ᱾ ᱟᱵᱚᱨᱤᱱ ᱜᱩᱨᱩ ᱵᱚᱥᱢᱚᱛᱟ᱾ ᱴᱷᱤᱠ᱾